ᱜᱚᱢ, ᱚᱠᱟᱭᱮᱱᱟ ᱜᱚ? ᱢᱤᱱᱟᱹᱧ ᱜᱮᱭᱟ᱾ ᱢᱟ ᱱᱚᱛᱮ ᱦᱤᱡᱩᱜ ᱢᱮ᱾ ᱦᱚᱸ, ᱪᱟᱞᱟᱜ ᱠᱟᱱᱟ᱾ ᱵᱟᱹᱦᱩ ᱠᱚ ᱪᱮᱫ ᱠᱚ ᱪᱤᱠᱟᱹ ᱵᱟᱲᱟᱭᱮᱫᱼᱟ ᱠᱚ? ᱦᱮᱸ? ᱜᱤᱰᱤᱭᱟ ᱯᱮ ᱥᱮ ᱵᱟᱯᱮ ᱜᱤᱰᱤᱭᱟ? ᱦᱚᱲᱟᱜ ᱛᱚᱲᱟ ᱠᱚ ᱚᱢᱚᱱ ᱪᱟᱵᱟᱭᱮᱱᱟ᱾ ᱟᱫᱚ ᱤᱧ ᱫᱚ ᱪᱮᱫ ᱜᱤᱫᱽᱨᱟᱹ ᱫᱩᱧ ᱢᱮᱛᱟ ᱠᱚᱣᱟ? ᱥᱮᱬᱟ ᱜᱤᱫᱽᱨᱟᱹ ᱫᱚ᱾ ᱤᱧ ᱫᱚ ᱵᱟᱹᱦᱩ ᱠᱩᱲᱤ ᱦᱚᱸᱠᱚ ᱮᱜᱮᱨᱟ, ᱵᱟᱹᱵᱩ ᱛᱟᱠᱚ ᱦᱚᱸᱠᱚ ᱠᱟᱛᱷᱟ ᱵᱟᱠᱚ ᱟᱸᱡᱚᱢᱟ᱾ ᱤᱧ ᱫᱚ ᱪᱮᱫ ᱤᱧ ᱢᱮᱱᱟ? ᱤᱧ ᱢᱟ ᱵᱟᱹᱧ ᱢᱮᱱ ᱫᱟᱲᱮᱭᱟᱜ ᱠᱟᱱᱟ ᱥᱮ᱾ ᱟᱫᱚ ᱟᱠᱚ ᱠᱩᱥᱤ ᱛᱮᱠᱚ ᱪᱮᱫ ᱠᱚ ᱪᱤᱠᱟᱹᱭᱟ ᱠᱚ, ᱠᱟᱹᱢᱤ ᱦᱚᱪᱚᱣᱟᱱ᱾ ᱢᱟ᱾ ᱪᱟᱥᱟ ᱥᱮ ᱵᱟᱠᱚ ᱪᱟᱥᱟ ᱱᱮᱥ, ᱚᱱᱟ ᱠᱟᱛᱷᱟ ᱫᱚ ᱵᱟᱹᱧ ᱞᱟᱹᱭ ᱫᱟᱲᱮᱭᱟᱜᱼᱟ᱾ ᱟᱠᱚ ᱠᱚ ᱵᱩᱡᱷᱟᱹᱣ᱾ ᱟᱯᱱᱟᱨ ᱫᱚ ᱪᱮᱫ ᱮᱢ ᱫᱟᱲᱮᱭᱟᱜ ᱠᱟᱱᱟ? ᱟᱫᱚ ᱢᱟᱨᱟᱝ ᱵᱟᱹᱵᱩ ᱦᱚᱸᱭ ᱚᱱᱠᱟᱱ ᱜᱮᱭᱟ, ᱟᱨ ᱛᱟᱞᱟ ᱵᱟᱹᱵᱩ, ᱦᱩᱰᱤᱧ ᱵᱟᱹᱵᱩ ᱦᱚᱸᱭ ᱚᱱᱠᱟᱱ ᱜᱮᱭᱟ᱾ ᱪᱮᱫ ᱮᱢ ᱢᱮᱛᱟ ᱠᱚᱣᱟ? ᱚᱠᱚᱭᱮᱢ ᱢᱮᱛᱟ ᱠᱚᱣᱟ? ᱢᱮᱱ ᱨᱮᱭᱟᱜ ᱦᱚᱨ ᱜᱮ ᱵᱟᱹᱱᱩᱜ ᱟᱱᱟ᱾ ᱵᱟᱠᱚ ᱟᱸᱡᱚᱢᱟ᱾ ᱤᱧᱟᱹᱜ ᱨᱚᱲ ᱦᱚᱸ ᱵᱟᱠᱚ ᱟᱸᱡᱚᱢᱟ᱾ ᱟᱢ ᱜᱮ, ᱟᱢ ᱵᱟᱵᱟ ᱠᱟᱱᱟᱢ, ᱟᱢᱟᱜ ᱠᱟᱛᱷᱟ ᱫᱚᱠᱚ ᱟᱸᱡᱚᱢᱟ, ᱤᱧᱟᱹᱜ ᱠᱟᱛᱷᱟ ᱫᱚ ᱵᱟᱠᱚ ᱟᱸᱡᱚᱢᱟ᱾ ᱢᱮᱛᱟ ᱠᱚᱣᱟ᱾ ᱮ ᱢᱟᱨᱟᱝ ᱵᱟᱹᱵᱩ, ᱚᱠᱟᱭ ᱱᱟᱢ ᱭᱟ? ᱭᱟ, ᱛᱚᱞᱟ ᱠᱚᱯᱮ ᱜᱤᱰᱤᱭᱟ ᱥᱮ ᱵᱟᱯᱮ ᱜᱤᱰᱤᱭᱟ? ᱮ ᱢᱟᱨᱟᱝ ᱵᱟᱹᱵᱩ, ᱭᱟ, ᱚᱠᱟᱭᱮᱱᱟ ᱭᱟ? ᱛᱚᱞᱟ ᱠᱚᱯᱮ ᱜᱤᱰᱤᱭᱟ ᱥᱮ ᱵᱟᱝᱟ? ᱦᱚᱲ ᱠᱚ ᱜᱤᱰᱤ ᱪᱟᱵᱟ ᱠᱮᱫ ᱫᱚ᱾ ᱟᱨ ᱛᱤᱥ ᱯᱮ ᱜᱤᱰᱤᱭᱟ ᱥᱮ ᱵᱟᱯᱮ ᱜᱤᱰᱤᱭᱟ? ᱪᱮᱫ ᱮᱢ ᱦᱚᱦᱚᱭᱟ ᱵᱟ? ᱟᱨ ᱛᱚᱞᱟ ᱠᱚᱯᱮ ᱜᱤᱰᱤᱭᱟ ᱥᱮ ᱵᱟᱝᱟ? ᱦᱚᱲ ᱠᱚᱠᱚ ᱜᱤᱰᱤ ᱪᱟᱵᱟ ᱠᱮᱫ ᱫᱚ᱾ ᱚᱲᱟᱜ ᱫᱟᱨᱮ ᱪᱟᱵᱟᱭᱮᱱᱟ᱾ ᱟᱵᱚ ᱫᱚᱯᱮ ᱜᱤᱰᱤᱭᱟ ᱥᱮ ᱵᱟᱯᱮ ᱜᱤᱰᱤᱭᱟ? ᱟᱯᱮ ᱯᱮ ᱪᱟᱥᱟ ᱥᱮ ᱵᱟᱝᱟ? ᱟᱯᱮ ᱯᱮ ᱵᱩᱡᱷᱟᱹᱣᱟ᱾ ᱟᱨ ᱜᱤᱰᱤᱭᱟᱵᱚᱱ᱾ ᱦᱳᱭ, ᱴᱷᱤᱠ ᱜᱮᱭᱟ, ᱛᱮᱦᱮᱧ ᱜᱮᱞᱤᱧ ᱤᱫᱤᱭᱟ ᱛᱚᱵᱮ᱾ ᱟᱨ ᱛᱮᱦᱮᱧ ᱞᱤᱧ ᱜᱤᱰᱤ ᱦᱚᱴᱚ ᱠᱟᱜᱼᱟ ᱦᱟᱸᱜ᱾ ᱱᱚᱰᱮ ᱞᱤᱧ ᱥᱤ ᱜᱚᱫ ᱠᱟᱜᱼᱟ ᱦᱳᱭ, ᱦᱟᱸᱜ᱾ ᱜᱤᱰᱤ ᱯᱮ᱾ ᱦᱳᱭ, ᱦᱳᱭ, ᱜᱤᱰᱤ ᱦᱚᱴᱚ ᱠᱟᱜᱼᱟ ᱞᱤᱧ ᱦᱟᱸᱜ᱾ ᱮ ᱵᱟ, ᱛᱮᱦᱮᱧ ᱢᱟ ᱜᱟᱹᱰᱤᱧ ᱢᱮᱱᱮᱫ ᱛᱟᱦᱮᱱ, ᱛᱮᱦᱮᱧ ᱫᱚ ᱩᱣᱟᱹᱥ ᱥᱮ ᱪᱮᱛᱟ ᱫᱚ ᱛᱮᱦᱮᱧ ᱫᱚ ᱵᱟᱝᱟ᱾ ᱟᱨ ᱜᱟᱯᱟ ᱢᱮᱭᱟᱝ ᱠᱚᱛᱮ ᱞᱤᱧ ᱜᱤᱰᱤᱭᱟ ᱱᱟᱦᱟᱜ ᱟᱫᱚ᱾ ᱴᱷᱤᱠ ᱜᱮᱭᱟ, ᱟᱫᱚ ᱪᱮᱫ? ᱦᱚᱸ, ᱦᱚᱸ᱾ ᱦᱚᱸ, ᱦᱚᱸ᱾ ᱭᱟ, ᱵᱚᱠᱚᱧ᱾ ᱚᱠᱟᱭᱮᱱᱟᱢ ᱭᱟ? ᱱᱚᱛᱮ ᱦᱤᱡᱩᱜ ᱢᱮᱥᱮ᱾ ᱟᱢ ᱫᱚ ᱰᱟᱝᱨᱟ ᱟᱹᱜᱩ ᱠᱟᱛᱮ ᱦᱤᱡᱩᱜ ᱢᱮ ᱟᱨ ᱵᱟᱹᱦᱩ ᱞᱟᱹᱭᱟᱭ ᱢᱮ ᱱᱟᱦᱟᱜ ᱤᱛᱟᱹ ᱦᱩᱲᱩ ᱠᱚ ᱟᱹᱜᱩ ᱛᱚᱨᱟᱭ ᱢᱟ᱾ ᱤᱧ ᱫᱩᱧ ᱪᱟᱞᱟᱜ ᱢᱟᱲᱟᱝ ᱦᱟᱛᱟᱲᱚᱜ ᱠᱟᱱᱟ᱾ ᱴᱷᱤᱠ ᱜᱮᱭᱟ ᱛᱟᱦᱚᱞᱮ, ᱟᱫᱚ ᱚᱱᱟ ᱫᱚᱛᱚ ᱠᱚᱧ ᱚᱪᱚᱜ ᱦᱚᱴᱚ ᱠᱟᱜ ᱤᱧ ᱪᱟᱞᱟᱜᱼᱟ ᱱᱟᱦᱟᱜ᱾ ᱟᱪᱪᱷᱟ, ᱢᱟ ᱛᱚᱵᱮ ᱞᱟᱜᱮ ᱧᱚᱜ᱾ ᱴᱷᱤᱠ ᱜᱮᱭᱟ, ᱴᱷᱤᱠ ᱜᱮᱭᱟ᱾ ᱟᱢ ᱫᱚ ᱚᱠᱟᱛᱮᱢ ᱪᱟᱞᱟᱜ ᱞᱟᱹᱜᱤᱫ? ᱵᱚᱞ ᱮᱱᱮᱡ᱾ ᱟᱢ ᱫᱚ ᱫᱤᱱ ᱜᱮ ᱫᱟᱬᱟᱱ ᱜᱮ ᱵᱟᱝ, ᱵᱚᱞ ᱮᱱᱮᱡ ᱠᱚ ᱡᱟᱦᱟᱸ ᱥᱮᱱ ᱜᱮ ᱫᱟᱬᱟᱱ ᱜᱮ ᱵᱟᱝ᱾ ᱩᱱᱤ ᱢᱟ ᱵᱟᱹᱫᱽ ᱨᱮᱜᱮ ᱟᱹᱪᱩᱨᱚᱜ ᱠᱟᱱᱟᱭ ᱟᱨ ᱟᱢ ᱢᱟ ᱫᱤᱱ ᱜᱮ ᱵᱚᱞ ᱮᱱᱮᱡ ᱜᱮᱢ ᱪᱟᱞᱟᱜ ᱠᱟᱱᱟ᱾ ᱦᱚᱸ᱾ ᱵᱟᱭ ᱵᱩᱡᱷᱟᱹᱣ, ᱟᱢ ᱦᱚᱸᱢ ᱵᱩᱡᱷᱟᱹᱣ ᱜᱮᱭᱟ᱾ ᱢᱟᱨᱟᱝ ᱫᱟᱫᱟ ᱡᱟᱦᱟᱸᱭ ᱠᱟᱹᱢᱤᱭᱟ, ᱩᱱᱤ ᱦᱩᱭᱩᱜ ᱠᱟᱱᱟ ᱟᱞᱮ ᱫᱚ ᱡᱚᱛᱚ ᱠᱷᱚᱱ ᱢᱟᱨᱟᱝ ᱫᱟᱫᱟ ᱠᱟᱱᱟᱭ, ᱩᱱᱤ ᱡᱚᱛᱚᱣᱟᱜ ᱵᱩᱡᱷᱟᱹᱣ ᱫᱟᱲᱮᱭᱟᱜᱼᱟ᱾ ᱟᱹᱪᱩᱨᱚᱜ ᱠᱟᱱᱟᱭ ᱟᱨ ᱟᱯᱮ ᱫᱚ ᱫᱤᱱ ᱜᱮ ᱵᱚᱞ ᱮᱱᱮᱡ ᱜᱚᱴᱟ ᱜᱮᱯᱮ ᱫᱟᱬᱟᱱ ᱠᱟᱱᱟ᱾ ᱦᱚᱸ, ᱪᱟᱞᱟᱣ ᱫᱟᱲᱮᱭᱟᱜᱼᱟ ᱞᱮ᱾ ᱵᱩᱡᱷᱟᱹᱣ ᱟᱯᱮ ᱢᱟ᱾ ᱤᱧ ᱵᱟᱵᱟ ᱮᱢᱟ ᱠᱟᱞᱮ ᱠᱟᱱᱟ ᱯᱩᱭᱥᱟᱹ, ᱡᱚᱛᱚᱣᱟᱜ ᱮᱢᱟ ᱞᱮ ᱠᱟᱱᱟ᱾ ᱠᱤᱱᱛᱩ ᱫᱟᱫᱟ ᱦᱚᱸ ᱮᱢᱟ ᱞᱮ ᱠᱟᱱᱟ᱾ ᱟᱨ ᱟᱢ ᱫᱚ ᱵᱟᱢ ᱞᱟᱹᱭ ᱫᱟᱲᱮᱭᱟᱞᱮ ᱚᱱᱟ ᱠᱟᱛᱷᱟ ᱫᱚ᱾ ᱪᱟᱞᱟᱜ ᱜᱤᱭᱟᱹᱧ ᱢᱟᱱᱮᱧ ᱪᱟᱞᱟᱜ ᱜᱮᱭᱟ᱾ ᱚᱠᱚᱭ ᱢᱟᱱᱟᱧ ᱠᱟᱱᱟ ᱧᱮᱞᱮᱭᱟᱹᱧ᱾ ᱤᱧᱤᱡ ᱮᱨᱟᱭ ᱢᱟᱱᱟᱧ ᱠᱟᱱᱟ ᱥᱮ ᱤᱧ ᱦᱤᱞᱤᱭ ᱢᱟᱱᱟᱧ ᱠᱟᱱᱟ ᱥᱮ ᱤᱧ ᱫᱟᱫᱟᱭ ᱢᱟᱱᱟᱧ ᱠᱟᱱᱟ᱾ ᱵᱚᱞ ᱮᱱᱮᱡ ᱠᱟᱛᱷᱟ ᱫᱚ ᱚᱠᱚᱭ ᱦᱚᱸ ᱵᱟᱠᱚ ᱢᱟᱱᱟ ᱫᱟᱲᱮᱭᱟᱹᱧᱟ ᱤᱧ ᱫᱚ᱾ ᱤᱧ ᱫᱚ ᱥᱮᱫᱟᱭ ᱠᱷᱚᱱ ᱜᱮ ᱵᱚᱞ ᱮᱱᱮᱡ ᱠᱟᱛᱮ ᱤᱧ ᱫᱚᱧ ᱦᱟᱨᱟ ᱟᱠᱟᱱᱟ, ᱵᱚᱞ ᱮᱱᱮᱡ ᱜᱤᱧ ᱮᱱᱮᱡᱼᱟ᱾ ᱤᱧ ᱫᱚ ᱰᱟᱺᱜᱩᱣᱟᱹ ᱦᱚᱲ, ᱤᱧ ᱜᱮ ᱠᱷᱟᱹᱞᱤ ᱠᱟᱹᱢᱤ ᱜᱤᱧ ᱪᱟᱞᱟᱜᱼᱟ᱾ ᱤᱧ ᱪᱮᱫ ᱠᱷᱟᱹᱞᱤ ᱵᱚᱞ ᱮᱱᱮᱡ ᱪᱟᱞᱟᱜᱼᱟ? ᱤᱧ ᱜᱤᱧ ᱪᱟᱞᱟᱣ ᱠᱚᱜ ᱦᱩᱱᱟᱹᱝ᱾ ᱠᱷᱟᱹᱞᱤ ᱟᱢ ᱜᱮᱢ ᱪᱟᱞᱟᱜ ᱠᱟᱱᱟ᱾ ᱤᱧ ᱜᱮ ᱪᱮᱫ ᱵᱟᱹᱧ ᱡᱚᱢ ᱠᱟᱜᱼᱟ ᱚᱲᱟᱜ ᱨᱮᱱᱟᱜ ᱠᱟᱹᱢᱤ ᱫᱚ? ᱴᱷᱤᱠ ᱜᱮᱭᱟ, ᱟᱢ ᱪᱟᱞᱟᱜ ᱢᱮ, ᱛᱚᱵᱮ ᱤᱧ ᱜᱮ ᱚᱲᱟᱜ ᱨᱮᱱᱟᱜ ᱠᱟᱹᱢᱤ ᱫᱚᱧ ᱠᱚᱨᱟᱣᱟ᱾ ᱤᱧ ᱟᱨ ᱫᱟᱫᱟ ᱟᱹᱞᱤᱧ ᱜᱮᱞᱤᱧ ᱠᱚᱨᱟᱣᱟ, ᱵᱩᱡᱷᱟᱹᱣ ᱥᱮ? ᱪᱟᱞᱟᱜ ᱜᱤᱭᱟᱹᱧ ᱢᱟᱱᱮᱧ ᱪᱟᱞᱟᱜ ᱜᱮᱭᱟ᱾ ᱪᱟᱞᱟᱜ ᱟᱹᱧ ᱢᱟᱱᱮᱧ ᱪᱟᱞᱟᱜ ᱜᱮᱭᱟ᱾ ᱚᱠᱟᱭᱱᱟᱢ ᱜᱚ? ᱦᱮᱸ? ᱚᱠᱟᱭᱱᱟᱢ? ᱦᱮᱡ ᱢᱮᱥᱮ᱾ ᱚᱠᱟᱭᱱᱟᱢ? ᱪᱮᱫ ᱮᱢ ᱦᱚᱦᱚᱭᱟ? ᱦᱮᱸ, ᱫᱮᱥᱮ ᱤᱢᱟᱹᱧ ᱢᱮ ᱯᱩᱭᱥᱟᱹ᱾ ᱚᱠᱟᱨᱮ ᱧᱟᱢᱟ ᱯᱩᱭᱥᱟᱹ ᱫᱚ? ᱭᱟ, ᱯᱩᱭᱥᱟᱹ ᱡᱟᱦᱟᱸ ᱨᱮᱜᱮᱢ ᱧᱟᱢ ᱠᱮᱫ, ᱫᱮᱥᱮ ᱤᱢᱟᱹᱧ ᱢᱮ᱾ ᱤᱧ ᱫᱚ ᱯᱩᱭᱥᱟᱹ ᱠᱚ ᱵᱟᱹᱱᱩᱜ ᱛᱤᱧᱟ, ᱢᱤᱫ ᱴᱟᱠᱟ ᱦᱚᱸ ᱵᱟᱹᱱᱩᱜ ᱛᱤᱧᱟ᱾ ᱵᱟᱝᱟ, ᱛᱮᱦᱮᱧ ᱟᱞᱮ ᱞᱮ ᱪᱟᱞᱟᱜ ᱠᱟᱱᱟ, ᱵᱚᱞ ᱮᱱᱮᱡ ᱞᱮ ᱪᱟᱞᱟᱜ ᱠᱟᱱᱟ, ᱮᱱᱴᱨᱤ ᱦᱩᱭᱩᱜᱼᱟ ᱥᱮ, ᱚᱸᱰᱮ ᱠᱚ ᱪᱟᱸᱫᱟ ᱟᱠᱟᱫᱤᱧᱟ 100 ᱴᱟᱠᱟ ᱠᱟᱛᱮ᱾ ᱟᱨ 500 ᱴᱟᱠᱟ ᱦᱟᱛᱟᱲᱤᱧ ᱢᱮᱥᱮ, ᱤᱧ ᱮᱢ ᱨᱩᱣᱟᱹᱲᱟᱢ ᱫᱚ ᱦᱟᱸᱜ᱾ ᱵᱟᱹᱱᱩᱜ ᱛᱤᱧᱟ, 10 ᱴᱟᱠᱟ ᱦᱚᱸ ᱵᱟᱹᱱᱩᱜ ᱛᱤᱧᱟ ᱤᱧ ᱫᱚ᱾ ᱮᱢ ᱨᱩᱣᱟᱹᱲᱟᱢ ᱤᱧ, ᱚᱱᱟ ᱫᱚᱞᱟᱝ ᱵᱷᱚᱨᱡᱚᱱᱟ ᱡᱟᱦᱟᱸ ᱠᱳᱱᱳ ᱛᱮ᱾ ᱮᱢᱟᱹᱧ ᱢᱮ᱾ ᱤᱧ ᱫᱚ ᱢᱤᱫ ᱴᱟᱠᱟ ᱦᱚᱸ ᱵᱟᱹᱱᱩᱜ ᱛᱤᱧᱟ᱾ ᱤᱧ ᱢᱟ ᱵᱟᱹᱫᱽ ᱨᱮ ᱛᱚᱲᱟ ᱵᱚᱱ ᱜᱤᱰᱤᱭᱮᱜᱼᱟ, ᱵᱟᱹᱫᱽ ᱨᱮᱜᱮ ᱜᱷᱟᱥ ᱠᱚ ᱠᱩᱴ ᱦᱩᱭᱩᱜ ᱠᱟᱱᱟ, ᱦᱩᱲᱩ ᱠᱚ ᱛᱚᱲᱟ ᱦᱩᱭᱩᱜ ᱠᱟᱱᱟ, ᱚᱠᱟᱨᱤᱧ ᱧᱟᱢᱟ ᱯᱩᱭᱥᱟᱹ ᱫᱚ? ᱤᱧ ᱫᱚ ᱟᱨ ᱦᱚᱲ ᱞᱮᱠᱟ ᱠᱷᱟᱫᱟᱱᱤᱧ ᱪᱟᱞᱟᱜ ᱠᱟᱱᱟ ᱯᱩᱭᱥᱟᱹᱧ ᱮᱢᱟᱢᱟ ᱫᱚ? ᱛᱚᱵᱮ ᱵᱟᱢ ᱮᱢᱚᱜ ᱜᱮᱭᱟ? ᱵᱟᱹᱧ ᱮᱢᱚᱜᱼᱟ, ᱤᱧ ᱫᱚ ᱵᱟᱹᱱᱩᱜ ᱛᱤᱧᱟ ᱯᱩᱭᱥᱟᱹ᱾ ᱚᱠᱟᱨᱮᱢ ᱫᱚᱦᱚ ᱟᱠᱟᱫ ᱠᱩᱢᱵᱽᱲᱩ ᱛᱟᱢᱟ ᱱᱟ ᱵᱟᱠᱷᱟᱱ? ᱠᱩᱢᱵᱽᱲᱩᱭ ᱢᱮ ᱫᱩ, ᱧᱟᱢ ᱠᱷᱟᱱᱮᱢ ᱠᱩᱢᱵᱽᱲᱩ ᱤᱫᱤ ᱢᱮ᱾ ᱟᱪᱪᱷᱟ, ᱴᱷᱤᱠ ᱜᱮᱭᱟ, ᱦᱟᱯᱮᱧ ᱧᱮᱞ ᱞᱮᱜᱮ᱾ ᱥᱟᱞᱟ᱾ ᱤᱢᱟᱹᱧ ᱢᱮ ᱫᱮ᱾ ᱭᱟ, ᱤᱢᱟᱹᱧ ᱢᱮ ᱥᱮ᱾ ᱫᱮ, ᱮᱢ ᱠᱟᱛᱤᱧ ᱤᱧᱟᱹᱜ ᱯᱩᱭᱥᱟᱹ ᱫᱚ᱾ ᱤᱧ ᱫᱚ ᱵᱟᱹᱧ ᱮᱢᱟᱢ ᱜᱮᱭᱟ᱾ ᱭᱟ, ᱤᱢᱟᱹᱧ᱾ ᱫᱮ᱾ ᱤᱢᱟᱹᱧ ᱢᱮ ᱥᱮ᱾ ᱫᱮ, ᱤᱢᱟᱹᱧ ᱢᱮ ᱤᱧ ᱫᱚ ᱤᱧᱟᱹᱜ ᱯᱩᱭᱥᱟᱹ᱾ ᱤᱧ ᱫᱚ ᱵᱟᱹᱧ ᱤᱫᱤ ᱦᱚᱪᱚᱣᱟᱜᱼᱟ᱾ ᱦᱟᱯᱮ, ᱟᱸᱡᱚᱢ ᱢᱮ ᱥᱮ᱾ ᱛᱤᱱᱟᱹᱜ ᱢᱮᱱᱟᱜ ᱛᱟᱢᱟ ᱧᱮᱞ ᱛᱟᱢᱟᱹᱧ ᱫᱮ᱾ ᱫᱮ ᱥᱮ, ᱤᱢᱟᱹᱧ ᱢᱮ᱾ ᱤᱢᱟᱹᱧ ᱢᱮ᱾ ᱤᱢᱟᱹᱧ ᱢᱮ᱾ ᱛᱷᱤᱨ ᱢᱮ᱾ ᱛᱤᱱᱟᱹᱜ ᱢᱮᱱᱟᱜ ᱛᱟᱢᱟ, ᱵᱟᱹᱧ ᱧᱮᱞ ᱟᱠᱟᱫ ᱛᱟᱢᱟ᱾ ᱚ, ᱚᱸᱰᱮ 200 ᱴᱟᱠᱟᱭ ᱫᱚᱦᱚ ᱜᱚᱫ ᱟᱠᱟᱫ ᱛᱮ, ᱟᱹᱰᱤ ᱜᱟᱱᱮ ᱫᱚᱦᱚ ᱜᱚᱫ ᱟᱠᱟᱫ᱾ ᱦᱮᱸ ᱛᱚ? ᱫᱮ, ᱤᱧ ᱫᱚ ᱱᱚᱣᱟ ᱯᱩᱭᱥᱟᱹ ᱵᱟᱝ, ᱵᱟᱹᱧ ᱮᱢᱟᱢᱟ᱾ ᱵᱟᱹᱧ ᱤᱫᱤ ᱦᱚᱪᱚᱣᱟᱜᱼᱟ᱾ ᱵᱟᱝ, ᱵᱟᱹᱧ ᱮᱢᱟᱢᱟ᱾ ᱵᱟᱹᱧ ᱮᱢᱟᱢᱟ᱾ ᱫᱮ᱾ ᱵᱟᱝ, ᱵᱟᱹᱧ ᱜᱤᱫᱽᱨᱟᱹ ᱠᱚ ᱛᱟᱞᱟ ᱞᱟᱹᱰᱩᱧ ᱠᱤᱨᱤᱧ ᱵᱟᱲᱟ ᱟᱭᱟ᱾ ᱱᱚᱣᱟ ᱯᱩᱭᱥᱟᱹ ᱚᱱᱟᱛᱮ ᱩᱠᱩ ᱠᱟᱛᱮᱧ ᱫᱚᱦᱚ ᱟᱠᱟᱫᱟ᱾ ᱟᱢ ᱫᱚ ᱵᱚᱞ ᱮᱱᱮᱡ ᱜᱮᱢ ᱫᱟᱬᱟᱱᱟ, ᱠᱟᱹᱢᱤ ᱠᱷᱮᱛ ᱫᱚ ᱵᱟᱹᱱᱩᱜ ᱛᱟᱢᱟ ᱪᱮᱫ ᱦᱚᱸ᱾ ᱟᱨ ᱤᱧᱟᱹᱜ ᱯᱩᱭᱥᱟᱹ ᱡᱟᱦᱟᱸ ᱜᱮᱢ ᱧᱟᱢᱟ, ᱡᱷᱚᱛᱚᱢ ᱠᱩᱢᱵᱽᱲᱩ ᱠᱟᱛᱮᱢ ᱤᱫᱤ ᱪᱟᱵᱟᱭᱟ᱾ ᱦᱚᱸ, ᱤᱫᱤᱭᱟ᱾ ᱫᱮ ᱛᱤᱧ ᱯᱩᱭᱥᱟᱹ᱾ ᱪᱮᱫ ᱠᱷᱟᱹᱛᱤᱨ ᱟᱫᱚᱧ ᱟᱹᱜᱩ ᱟᱠᱟᱫ ᱢᱮᱭᱟ? ᱵᱟᱝ, ᱤᱧᱮᱢ ᱟᱹᱜᱩ ᱨᱮᱦᱚᱸ ᱪᱤᱠᱟᱹ ᱟᱠᱟᱱᱟ? ᱤᱧ ᱫᱚ ᱪᱮᱫ ᱵᱟᱹᱫᱽ ᱠᱷᱮᱛ ᱨᱮᱫᱚ ᱵᱟᱹᱧ ᱠᱟᱹᱢᱤ ᱠᱟᱱᱟ? ᱫᱟᱬᱟ ᱠᱷᱟᱹᱛᱤᱨᱮᱢ ᱟᱹᱜᱩ ᱟᱠᱟᱫᱤᱧᱟ ᱯᱟᱨᱮ? ᱤᱧ ᱫᱚ ᱛᱮᱦᱮᱧ ᱤᱫᱤ ᱜᱮᱭᱟ ᱯᱩᱭᱥᱟᱹ ᱛᱤᱧ᱾ ᱵᱟᱝ, ᱵᱟᱹᱧ ᱮᱢᱚᱜᱼᱟ᱾ ᱫᱮ ᱛᱤᱧ ᱤᱧᱟᱹᱜ ᱯᱩᱭᱥᱟᱹ᱾ ᱵᱟᱝ ᱮᱢᱚᱜᱼᱟ᱾ ᱪᱮᱫ ᱠᱷᱟᱹᱛᱤᱨ ᱵᱟᱢ ᱤᱢᱟᱹᱧᱟ? ᱵᱟᱹᱧ ᱮᱢᱚᱜᱼᱟ᱾ ᱟᱢ ᱠᱷᱟᱴᱟᱣ ᱠᱟᱛᱮ ᱟᱹᱜᱩᱭ ᱢᱮ᱾ ᱤᱫᱤ ᱛᱟᱢ, ᱢᱟᱹᱱᱤ ᱯᱚᱭᱥᱟ ᱛᱟᱢ ᱫᱚᱦᱚ ᱠᱟᱜ ᱢᱮ᱾ ᱟᱨ ᱵᱟᱹᱵᱩ ᱢᱮᱛᱟᱭ ᱢᱮ ᱱᱟᱜ ᱤᱧ ᱞᱟᱹᱰᱩᱧ ᱟᱹᱜᱩ ᱛᱚᱨᱟᱭᱟ, ᱦᱮᱸ ᱵᱟᱝ? ᱱᱚᱣᱟ ᱯᱩᱭᱥᱟᱹ ᱛᱮᱜᱮ᱾ ᱟᱢ ᱡᱮᱢ ᱟᱹᱜᱩᱣᱟᱭ ᱠᱟᱱᱟ ᱵᱟᱝᱟ ᱞᱟᱹᱰᱩ? ᱚᱠᱚᱭ ᱠᱩᱲᱤ ᱠᱷᱚᱨᱪᱟ ᱨᱮᱱᱟᱜ ᱮᱢ ᱪᱟᱵᱟ ᱜᱚᱫ ᱠᱟᱜ, ᱵᱚᱞ ᱮᱱᱮᱡ ᱮᱢ ᱪᱟᱞᱟᱜ ᱠᱟᱱᱟ, ᱦᱚᱲ ᱚᱱᱟ ᱠᱚᱫᱚ ᱞᱟᱹᱭ ᱵᱟᱝ ᱛᱟᱢᱟ᱾ ᱠᱩᱲᱤ ᱠᱚᱫᱚ ᱟᱞᱚᱢ ᱢᱤᱛᱟᱹᱧᱟ, ᱤᱧ ᱫᱚ ᱵᱚᱞ ᱮᱱᱮᱡ ᱪᱟᱞᱟᱜ ᱠᱟᱱᱟ, ᱤᱧ ᱫᱚ ᱚᱱᱟ ᱠᱚᱫᱚ ᱫᱷᱚᱱᱫᱟ ᱫᱚ ᱵᱟᱹᱱᱩᱜ ᱛᱤᱧᱟ, ᱵᱩᱡᱷᱟᱹᱣ ᱠᱮᱜᱼᱟᱢ? ᱪᱮᱫ ᱠᱷᱟᱹᱛᱤᱨ ᱵᱟᱹᱧ ᱢᱮᱛᱟᱢᱟ? ᱚᱱᱟ ᱠᱩᱲᱤ ᱠᱚ ᱠᱟᱛᱷᱟ ᱠᱚᱫᱚ ᱟᱞᱚᱯᱮ ᱢᱤᱛᱟᱹᱧᱟ, ᱤᱧ ᱫᱚ ᱪᱟᱞᱟᱜ ᱠᱟᱹᱱᱟᱹᱧ ᱢᱟ᱾ ᱦᱮᱸ, ᱪᱟᱞᱟᱜ ᱢᱮ ᱛᱩ, ᱟᱨ ᱚᱲᱟᱜ ᱟᱞᱚᱢ ᱦᱤᱡᱩᱜᱼᱟ᱾ ᱦᱮᱸ, ᱪᱮᱫ? ᱵᱟᱵᱟ, ᱞᱟᱹᱰᱩ᱾ ᱪᱮᱫ ᱞᱟᱹᱰᱩᱧ ᱟᱹᱜᱩᱣᱟᱢᱟ ᱵᱟᱵᱟ? ᱪᱚᱯ᱾ ᱪᱚᱯ ᱞᱟᱹᱰᱩ? ᱦᱚᱸ, ᱦᱚᱸᱧ ᱟᱹᱜᱩᱣᱟᱢᱟ ᱪᱚᱯ ᱞᱟᱹᱰᱩ, ᱦᱳᱭ᱾ ᱴᱷᱤᱠ ᱜᱮᱭᱟ, ᱞᱟᱹᱰᱩᱧ ᱟᱹᱜᱩᱣᱟᱢᱟ, ᱦᱳᱭ᱾ ᱟᱫᱚ, ᱪᱟᱞᱟᱜ ᱢᱮ ᱫᱩ᱾ ᱫᱮᱥᱮ, ᱮᱢᱚᱜ ᱵᱤᱱ ᱜᱮ᱾ ᱪᱮᱫ ᱞᱮᱠᱟ? ᱦᱟᱺᱰᱤ ᱥᱮ ᱯᱟᱹᱨᱣᱟᱹ? ᱵᱟᱝ, ᱦᱟᱺᱰᱤ ᱠᱟᱱᱟ᱾ ᱦᱟᱺᱰᱤ ᱠᱟᱱᱟ? ᱛᱚᱵᱮ ᱦᱟᱺᱰᱤ ᱜᱮ ᱮᱢᱟᱞᱤᱧ ᱯᱮ ᱫᱮ᱾ ᱪᱟᱠᱷᱟ ᱧᱚᱜ ᱞᱮᱜᱮ ᱞᱮ᱾ ᱪᱟᱠᱷᱟ ᱯᱮ ᱮᱢᱟ ᱞᱤᱧ ᱥᱮ ᱯᱩᱨᱟᱹ ᱮᱢ ᱩᱛᱟᱹᱨᱮ? ᱪᱟᱠᱷᱟ᱾ ᱢᱟᱥᱮ ᱛᱮᱦᱮᱧ ᱠᱟᱹᱴᱤᱡ ᱪᱟᱠᱷᱟ ᱧᱚᱜ ᱛᱟᱞᱟᱝ ᱢᱮ᱾ ᱪᱟᱠᱷᱟ ᱞᱮᱜᱮ ᱛᱚᱵᱮ᱾ ᱫᱩᱲᱩᱵ ᱞᱮᱱ ᱜᱮ ᱛᱚᱵᱮ᱾ ᱢᱟ, ᱫᱩᱲᱩᱵ ᱢᱮ᱾ ᱪᱮᱫ ᱦᱚᱸ ᱵᱟᱝ ᱠᱟᱱᱟ, ᱟᱵᱚ ᱵᱚᱞ ᱮᱱᱮᱡ ᱠᱚᱲᱟ ᱫᱚ ᱵᱚᱱ ᱪᱟᱠᱷᱟᱭ ᱜᱮᱭᱟ᱾ ᱵᱟᱵᱚᱱ ᱪᱟᱠᱷᱟ ᱞᱮᱠᱷᱟᱱ ᱵᱟᱵᱚᱱ ᱧᱩ ᱫᱟᱲᱮᱭᱟᱜᱼᱟ᱾ ᱦᱮᱸ, ᱟᱫᱚ᱾ ᱵᱚᱱ ᱧᱩᱭᱟ ᱢᱟᱱᱮ ᱢᱤᱫ ᱵᱩᱛᱩᱞ ᱢᱟᱱᱮ ᱪᱮᱫ, ᱢᱤᱫᱴᱟᱝ ᱴᱩᱠᱩᱡ ᱵᱚ ᱚᱴᱟᱝᱟ ᱟᱵᱚ᱾ ᱚᱴᱟᱝ ᱜᱚᱫᱟ ᱵᱚᱱ᱾ ᱤᱧ ᱜᱮᱛᱚ ᱵᱟᱹᱧ ᱪᱟᱠᱷᱟ ᱞᱮᱠᱟᱧ ᱵᱩᱡᱷᱟᱹᱣᱮᱫᱼᱟ᱾ ᱥᱤᱵᱤᱞ ᱜᱮᱭᱟ? ᱦᱮᱸ᱾ ᱟᱪᱪᱷᱟ, ᱟᱨ ᱢᱤᱫ ᱚᱸᱰᱮ ᱪᱟᱠᱷᱟ, ᱟᱹᱵᱤᱱᱟᱜ ᱫᱚ ᱪᱮᱫ ᱞᱮᱠᱟ ᱜᱚ? ᱟᱹᱵᱤᱱᱟᱜ, ᱱᱩᱠᱩᱣᱟᱜ ᱠᱟᱹᱴᱤᱡ ᱤᱧ ᱪᱟᱠᱷᱟ ᱧᱚᱜ᱾ ᱟᱹᱵᱤᱱ ᱫᱚ ᱛᱟᱝ ᱦᱟᱺᱰᱤ ᱢᱮᱥᱟ ᱢᱮᱱᱟᱜ ᱛᱟᱹᱵᱤᱱᱟ? ᱛᱟᱝ ᱦᱟᱺᱰᱤ ᱠᱟᱹᱴᱤᱡ ᱮᱢᱚᱜ ᱵᱤᱱ ᱥᱮ᱾ ᱱᱚᱰᱮ ᱜᱮ ᱫᱩᱞ ᱢᱮ᱾ ᱟᱪᱪᱷᱟ, ᱥᱮ ᱱᱚᱣᱟ ᱫᱚ ᱫᱚᱦᱚ ᱠᱟᱜ ᱛᱟᱞᱟᱝ ᱢᱮ, ᱛᱟᱝ ᱦᱟᱺᱰᱤ ᱮᱢᱟᱭ ᱠᱤᱱ ᱢᱮᱥᱮ᱾ ᱛᱟᱝ ᱦᱟᱺᱰᱤ᱾ ᱢᱤᱫᱴᱟᱝ ᱵᱟᱹᱴᱤ ᱨᱮ᱾ ᱛᱟᱝ ᱦᱟᱺᱰᱤ ᱠᱟᱹᱴᱤᱡ ᱮᱢᱟ ᱵᱤᱱ ᱥᱮ᱾ ᱢᱟ, ᱚᱱᱟ ᱪᱟᱠᱷᱟ ᱵᱤᱰᱟᱹᱣ ᱢᱮ᱾ ᱦᱳᱭ᱾ ᱡᱩᱫᱤ ᱴᱷᱤᱠ ᱜᱮᱭᱟ, ᱛᱟᱦᱚᱞᱮ ᱱᱚᱣᱟ ᱜᱮᱞᱟᱝ ᱧᱩᱭᱟ᱾ ᱪᱟᱠᱷᱟᱭ ᱜᱮ ᱱᱟᱦᱟᱜ᱾ ᱦᱚᱸ, ᱢᱟ᱾ ᱦᱳᱭ᱾ ᱭᱟ, ᱟᱵᱚ ᱵᱚᱞ ᱮᱱᱮᱡ ᱠᱚᱲᱟ ᱱᱤᱛᱚᱜ ᱵᱚᱱ ᱫᱟᱲᱮᱭᱟᱜ ᱠᱟᱱᱟ, ᱟᱨ ᱫᱚᱦᱲᱟ ᱵᱚᱱ ᱜᱨᱟᱣᱩᱱᱰ ᱵᱚᱱ ᱟᱬᱜᱚ ᱞᱮᱠᱷᱟᱱ ᱫᱚ ᱯᱷᱟᱥᱴ ᱵᱚᱱ ᱦᱟᱛᱟᱣ ᱜᱮᱭᱟ᱾ ᱦᱮᱸ, ᱯᱨᱟᱭᱤᱡᱽ ᱵᱚᱱ ᱦᱟᱛᱟᱣ ᱩᱛᱟᱹᱨᱟ᱾ ᱚᱱᱠᱟᱱ ᱠᱚᱲᱟ ᱫᱚ ᱵᱟᱝ ᱠᱟᱱᱟ ᱵᱚᱱ᱾ ᱟᱵᱚ ᱦᱩᱭᱩᱜ ᱠᱟᱱᱟ ᱥᱯᱮᱥᱟᱞ ᱠᱚᱲᱟ, ᱦᱮᱸ᱾ ᱵᱟᱵᱚᱱ ᱜᱷᱟᱹᱴᱤ ᱠᱚᱲᱟ᱾ ᱦᱮᱸ, ᱞᱟᱹᱞᱟᱹᱭ ᱵᱟᱝ ᱦᱩᱭᱩᱜᱼᱟ᱾ ᱱᱚᱣᱟ ᱫᱚ ᱠᱟᱹᱴᱤᱡ ᱫᱚ ᱴᱷᱤᱠ᱾ ᱢᱟᱴᱷᱚ ᱫᱷᱟᱨᱟ ᱧᱚᱜ ᱜᱮᱭᱟ᱾ ᱛᱚᱵᱮ ᱚᱱᱟ ᱪᱷᱟᱲᱟ, ᱛᱚᱵᱮ ᱟᱹᱵᱤᱱ ᱜᱮ ᱮᱢᱚᱜ ᱵᱤᱱ ᱫᱮ᱾ ᱮ ᱫᱮ, ᱫᱮ ᱟᱹᱵᱤᱱ ᱮᱢᱚᱜ ᱵᱤᱱ ᱫᱮ᱾ ᱱᱚᱰᱮ ᱟᱵᱚ ᱯᱮ ᱦᱚᱲ ᱮᱢᱟᱞᱮᱢ ᱫᱮᱥᱮ᱾ ᱧᱩ ᱞᱮᱜᱮ ᱞᱮ᱾ ᱠᱟᱹᱴᱤᱡ ᱢᱟᱴᱷᱚ ᱫᱷᱟᱨᱟ ᱧᱚᱜ ᱜᱮᱭᱟ᱾ ᱦᱮᱸ, ᱴᱷᱤᱠ ᱜᱮᱭᱟ, ᱱᱚᱰᱮ ᱜᱮᱵᱚᱱ ᱦᱟᱛᱟᱣᱟ᱾ ᱫᱩᱲᱩᱵ ᱢᱮ ᱛᱟᱵᱚᱱ ᱢᱟ᱾ ᱦᱳᱭ, ᱢᱟ, ᱢᱟ, ᱛᱚᱵᱮ ᱫᱩᱲᱩᱵ ᱟᱵᱚᱱ ᱟᱨᱠᱤ᱾ ᱭᱟ, ᱤᱧ ᱫᱚ ᱱᱚᱝᱠᱟ ᱜᱮ ᱫᱩᱲᱩᱵᱼᱟ᱾ ᱟᱹᱵᱤᱱ ᱫᱚ ᱯᱟᱴᱠᱚᱢ ᱠᱟᱛᱮ, ᱤᱧ ᱫᱚ ᱵᱟᱝᱟ, ᱤᱧ ᱫᱚ ᱵᱟᱹᱧ ᱯᱟᱴᱠᱚᱢ ᱭᱟ, ᱪᱚᱞᱟ ᱪᱟᱠᱷᱱᱟ ᱵᱟᱹᱵᱤᱱ ᱟᱹᱜᱩ ᱞᱮᱫᱼᱟ᱾ ᱭᱟ, ᱦᱤᱲᱤᱧ ᱠᱮᱫ ᱫᱚ᱾ ᱦᱚᱸ, ᱴᱷᱤᱠ ᱜᱮᱭᱟ, ᱱᱤᱛᱚᱜ ᱫᱚ ᱵᱟᱝᱟ, ᱟᱨ ᱫᱷᱩᱲᱟᱹ ᱵᱚᱱ ᱧᱩᱭᱟ᱾ ᱦᱮᱸ, ᱪᱷᱚᱞᱟ ᱠᱚ ᱵᱟᱭ ᱦᱮᱡ ᱞᱮᱱᱟ, ᱪᱷᱚᱞᱟ᱾ ᱫᱷᱩᱲᱟᱹ ᱵᱚᱱ ᱧᱩᱭᱟ᱾ ᱟᱪᱪᱷᱟ, ᱴᱷᱤᱠ ᱜᱮᱭᱟ᱾ ᱦᱟᱺᱰᱤ ᱫᱚ ᱟᱹᱰᱤ ᱜᱮ ᱥᱤᱵᱤᱞᱟ᱾ ᱥᱤᱵᱤᱞᱟ? ᱥᱟᱹᱨᱤ ᱜᱮ ᱛᱚ᱾ ᱚᱱᱟ ᱠᱟᱹᱴᱤᱡ ᱪᱮᱫ ᱞᱮᱠᱟ? ᱦᱮᱸ, ᱴᱷᱤᱠ ᱜᱮᱭᱟ᱾ ᱟᱨ ᱠᱚᱲᱟ ᱠᱚ ᱚᱠᱟᱭᱮᱱᱟ ᱠᱚ? ᱟᱵᱚ ᱟᱹᱣᱨᱤ ᱟᱵᱚ ᱚᱠᱟ ᱥᱮᱫ ᱛᱮᱠᱚ ᱪᱟᱞᱟᱣ ᱠᱟᱱᱟ? ᱟᱹᱰᱤ ᱢᱟᱨᱟᱝ ᱵᱚᱞ ᱮᱱᱮᱡ ᱜᱚᱰᱟ ᱜᱮᱭᱟ᱾ ᱚᱠᱟ ᱥᱮᱫ ᱨᱮ ᱩᱱᱠᱩ ᱦᱟᱺᱰᱤ ᱵᱩᱫᱷᱤᱭᱟᱵᱚᱱ᱾ ᱦᱮᱸ᱾ ᱩᱱᱠᱩ ᱠᱚᱲᱟ ᱠᱚ ᱡᱚᱛᱚ ᱦᱚᱦᱚ ᱟᱠᱚ ᱯᱮ᱾ ᱦᱮᱸ᱾ ᱟᱪᱪᱷᱟ, ᱱᱩᱭ ᱫᱟᱹᱭ ᱠᱟᱹᱴᱤᱡ ᱵᱚᱱ ᱠᱩᱞᱤ ᱧᱚᱜ ᱠᱟᱛᱮ ᱵᱚᱱ, ᱟᱫᱚ ᱵᱚᱱ ᱜᱨᱟᱣᱩᱱᱰ ᱵᱚᱱ ᱵᱮᱱᱟᱣ ᱧᱚᱜᱟ ᱠᱟᱹᱴᱤᱡ ᱛᱟᱞᱟᱝ᱾ ᱦᱳᱭ, ᱥᱮ ᱫᱟᱫᱟ, ᱪᱮᱫ ᱮᱢ ᱞᱟᱹᱭᱟ? ᱦᱳᱭ, ᱚᱱᱠᱟ ᱜᱮ ᱥᱩᱴᱤᱝ ᱵᱟᱲᱟ ᱯᱨᱮᱠᱴᱤᱥ ᱵᱟᱝᱠᱷᱟᱱ ᱪᱮᱫ? ᱟᱸᱡᱚᱢ ᱢᱮᱥᱮ᱾ ᱦᱮᱸ᱾ ᱵᱟᱝᱠᱷᱟᱱ ᱢᱤᱫᱴᱟᱝ ᱨᱟᱭᱵᱟᱨ ᱦᱚᱸ ᱢᱤᱫᱴᱟᱝ ᱜᱟᱱᱚᱜ ᱠᱟᱱᱟ ᱥᱮ ᱵᱟᱝ ᱜᱟᱱᱚᱜ ᱠᱟᱱᱟ? ᱟᱫᱚ ᱟᱵᱚ ᱠᱚ ᱡᱩᱫᱤ ᱵᱚᱱ ᱫᱟᱬᱟᱱ ᱠᱟᱱᱟ, ᱦᱮᱸ᱾ ᱥᱮ ᱥᱩᱛᱨᱤ, ᱦᱮᱸ᱾ ᱱᱩᱭ ᱠᱷᱟᱹᱛᱤᱨ ᱫᱚ ᱵᱟᱹᱱᱩᱜ ᱠᱚᱣᱟ ᱥᱮ ᱢᱟᱹᱱᱢᱤ ᱫᱚ? ᱢᱮᱱᱟᱜ ᱠᱚᱜᱮᱭᱟ ᱯᱟᱞᱮ᱾ ᱢᱮᱱᱟᱜ ᱠᱚᱜᱮᱭᱟ, ᱦᱳᱭ᱾ ᱦᱳᱭ, ᱚᱱᱟ ᱤᱫᱤ ᱠᱟᱛᱮ ᱟᱫᱚᱧ ᱢᱮᱱᱮᱫ ᱛᱟᱦᱮᱸᱫ ᱪᱮᱫ? ᱱᱩᱭ ᱦᱚᱸ ᱯᱟᱞᱮᱱ ᱟᱵᱚ ᱠᱷᱟᱹᱛᱤᱨ ᱜᱮ ᱯᱟᱞᱮᱱ᱾ ᱦᱟᱺᱰᱤ ᱠᱚ ᱟᱹᱠᱷᱨᱤᱧ ᱵᱟᱲᱟᱭᱮᱫᱼᱟ᱾ ᱥᱮ ᱵᱟᱝ? ᱦᱮᱸ, ᱴᱷᱤᱠ ᱜᱮᱭᱟ ᱫᱟᱫᱟ᱾ ᱵᱤᱴᱤ ᱯᱮ ᱟᱹᱲᱤᱥᱚᱜ ᱠᱟᱱᱟ ᱯᱟᱞᱮ? ᱟᱞᱮᱭᱟᱜ ᱠᱟᱛᱷᱟ ᱠᱚ ᱪᱮᱫ ᱵᱟᱹᱲᱤᱡ ᱞᱮ ᱢᱮᱱᱮᱫᱼᱟ, ᱪᱮᱫ ᱴᱷᱤᱠ? ᱛᱚᱵᱮ ᱪᱚᱞᱚ ᱵᱚᱱ, ᱟᱵᱚᱨᱮᱱ ᱴᱤᱢ ᱠᱚ ᱟᱬᱜᱚ, ᱟᱨ ᱱᱤᱛᱚᱜ ᱫᱚ ᱤᱧ ᱦᱚᱸ ᱤᱧᱟᱹᱜ ᱴᱤᱢ ᱢᱮᱱᱟᱜ ᱛᱤᱧᱟᱹ ᱥᱮ, ᱟᱫᱚ ᱤᱧ ᱦᱚᱸ ᱵᱚᱞ ᱠᱚᱲᱟ ᱠᱟᱹᱱᱟᱹᱧ ᱥᱮ ᱵᱟᱝ, ᱟᱫᱚ ᱟᱹᱵᱤᱱ ᱦᱚᱸ ᱛᱟᱦᱮᱸ ᱦᱟᱛᱟᱲᱚᱜ ᱵᱤᱱ᱾ ᱛᱚᱵᱮ ᱯᱩᱭᱥᱟᱹ ᱛᱤᱱᱟᱹᱜ ᱦᱩᱭᱱᱟ? ᱛᱤᱱᱟᱹᱜ ᱦᱩᱭᱱᱟ? ᱯᱩᱭᱥᱟᱹ ᱛᱤᱱᱟᱹᱜ ᱦᱩᱭᱱᱟ? ᱯᱩᱭᱥᱟᱹ ᱮᱢ ᱦᱩᱭᱩᱜ ᱜᱮᱭᱟ᱾ ᱛᱤᱱᱟᱹᱜ ᱦᱩᱭ ᱛᱟᱞᱮ? ᱛᱤᱱᱟᱹᱜ? 5 5 10, 15 ᱴᱟᱠᱟ ᱦᱩᱭᱱᱟ ᱛᱚ᱾ 15 ᱴᱟᱠᱟ᱾ ᱟᱹᱰᱤ ᱠᱚᱢ ᱜᱮ ᱱᱚᱛᱮ ᱢᱟ᱾ ᱟᱢ ᱴᱷᱮᱱ ᱛᱤᱱᱟᱹᱜ ᱢᱮᱱᱟᱜᱼᱟ? ᱤᱧ ᱴᱷᱮᱱ ᱢᱟ 500 ᱴᱟᱠᱟ ᱦᱮᱱᱟᱜ ᱜᱮᱭᱟ᱾ 500 ᱴᱟᱠᱟ᱾ ᱟᱢ ᱴᱷᱮᱱ ᱛᱤᱱᱟᱹᱜ ᱢᱮᱱᱟᱜᱼᱟ? ᱤᱧ ᱴᱷᱮᱱ ᱵᱟᱹᱱᱩᱜ ᱟᱱᱟᱭᱟ᱾ ᱵᱟᱦᱟᱱᱟ ᱵᱮᱜᱽ ᱨᱮ ᱛᱟᱦᱮᱸ ᱟᱢ ᱴᱷᱮᱱ ᱜᱮ ᱠᱷᱩᱪᱨᱟᱹ ᱦᱮᱱᱟᱜ ᱠᱷᱟᱱ ᱵᱟᱹᱞᱤᱧ ᱟᱹᱠᱷᱨᱤᱧ ᱟᱠᱟᱫ ᱫᱚ ᱱᱤᱛ ᱟᱯᱮ ᱜᱮ᱾ ᱵᱚᱱᱤᱭᱟᱹ ᱠᱟᱱ ᱛᱟᱦᱮᱸ ᱠᱟᱱᱟ ᱛᱤᱱᱟᱹᱜ ᱧᱮᱞ ᱞᱮᱜᱮ ᱦᱟᱯᱮ᱾ ᱢᱟᱥᱮ, ᱛᱟᱭᱚᱢ ᱥᱮᱫ ᱨᱮᱢ ᱤᱭᱟᱹ ᱠᱟᱜ᱾ ᱯᱟᱞᱮ ᱢᱮᱱᱟᱜ ᱜᱮᱭᱟ, ᱤᱧ ᱦᱚᱸ ᱯᱟᱞᱮᱧ ᱦᱤᱲᱤᱧ ᱦᱚᱴᱚ ᱠᱟᱫᱟ᱾ ᱤᱧ ᱦᱚᱸ ᱚᱲᱟᱜ ᱨᱮ ᱫᱚᱢᱮ ᱦᱚᱨᱚᱵᱚᱨᱚ᱾ ᱦᱳᱭ, ᱱᱚᱝᱠᱟ ᱦᱮᱡ ᱮᱱ ᱠᱷᱟᱱ ᱢᱟ᱾ ᱚ, ᱢᱮᱱᱟᱜ ᱜᱮᱭᱟ᱾ ᱢᱮᱱᱟᱜ ᱜᱮᱭᱟ, ᱩᱱᱤ ᱚ, ᱫᱚ᱾ 200 ᱴᱟᱠᱟ ᱢᱮᱱᱟᱜᱼᱟ᱾ 200᱾ ᱟᱫᱚ ᱪᱮᱧᱡᱽ ᱠᱚ ᱛᱟᱹᱞᱤᱧ ᱦᱚᱸ ᱵᱟᱹᱪᱩᱜ ᱫᱚ᱾ ᱠᱷᱩᱪᱨᱟᱹ ᱦᱮᱱᱟᱜ ᱫᱚ, ᱪᱮᱧᱡᱽ ᱵᱟᱹᱪᱩᱜ ᱫᱚ᱾ ᱟᱫᱚ ᱵᱟᱹᱱᱩᱜ ᱠᱷᱟᱱ ᱫᱚ ᱟᱨ ᱫᱩᱞᱟᱹᱲ ᱞᱮ ᱦᱤᱡᱩᱜ ᱫᱚ᱾ ᱦᱳᱭ᱾ ᱴᱷᱤᱠ ᱜᱮᱭᱟ ᱛᱚᱵᱮ᱾ ᱦᱮᱞᱟ? ᱟᱨ ᱫᱩᱞᱟᱹᱲ ᱞᱮ ᱦᱤᱡᱩᱜ ᱠᱷᱟᱱ ᱞᱮ ᱤᱫᱤ ᱛᱚᱨᱟᱭᱟ, ᱟᱨ ᱪᱤᱠᱟᱹᱭᱮᱱᱟ ᱚᱱᱟ ᱠᱚᱫᱚ? ᱟᱫᱚ ᱠᱤᱪᱷᱤ ᱜᱟᱱ ᱮᱢᱟ ᱞᱮᱯᱮ, ᱯᱟᱱ ᱡᱚᱢ ᱠᱚ ᱞᱮᱠᱟ ᱮᱢᱟ ᱞᱮᱯᱮ᱾ ᱟᱫᱚ ᱢᱤᱫ ᱫᱷᱟᱣ ᱨᱮᱯᱮ ᱫᱚᱦᱚ ᱠᱟᱜ ᱠᱷᱟᱱ ᱟᱞᱮ ᱚᱠᱟ ᱨᱮᱞᱮ ᱯᱟᱱ ᱞᱮ ᱡᱚᱢᱟ? ᱠᱷᱟᱹᱞᱤ ᱜᱮᱭᱟ, ᱯᱚᱠᱮᱴ ᱠᱷᱟᱹᱞᱤ ᱜᱮᱭᱟ᱾ ᱯᱟᱱ ᱡᱚᱢ ᱞᱮᱠᱟ ᱨᱮᱦᱚᱸ᱾ ᱦᱳᱭ, ᱟᱫᱚ 10 ᱴᱟᱠᱟ ᱜᱟᱱ ᱯᱮ ᱮᱢᱟ ᱞᱮᱠᱷᱟᱱ ᱦᱩᱱᱟᱹᱝ ᱱᱟᱯᱟᱭ ᱠᱚᱜᱼᱟ᱾ ᱪᱮᱫᱟᱜ, ᱟᱢ ᱴᱷᱮᱱ ᱢᱮᱱᱟᱜ ᱥᱮ ᱵᱟᱝ? ᱤᱧ ᱴᱷᱮᱱ ᱵᱟᱹᱱᱩᱜᱼᱟ᱾ ᱟᱨ ᱴᱷᱤᱠ ᱜᱮᱭᱟ, ᱛᱚᱵᱮ ᱟᱨ ᱫᱩᱞᱟᱹᱲ ᱞᱤᱧ ᱦᱤᱡᱩᱜ ᱠᱷᱟᱱ ᱞᱤᱧ ᱮᱢᱟ ᱵᱤᱱᱟ ᱛᱮ, ᱚᱱᱟ ᱫᱚ ᱮᱢᱟ ᱞᱤᱧ ᱵᱤᱱ ᱛᱮ᱾ ᱦᱳᱭ ᱱᱟ ᱛᱚ? ᱦᱳᱭ, ᱴᱷᱤᱠ ᱜᱮᱭᱟ᱾ ᱢᱚᱱ ᱠᱚᱨᱮ ᱟᱞᱚᱵᱤᱱ ᱟᱹᱲᱤᱥᱚᱜᱼᱟ᱾ ᱵᱟᱝᱟ, ᱵᱟᱹᱞᱤᱧ ᱟᱹᱲᱤᱥ ᱟᱞᱚᱵᱤᱱ ᱥᱮ ᱦᱮᱞᱟ᱾ ᱵᱟᱝᱠᱷᱟᱱ ᱮᱢ ᱦᱚᱴᱚ ᱠᱟᱛᱮ ᱞᱤᱧ ᱪᱟᱞᱟᱜᱼᱟ ᱱᱟᱜ᱾ ᱧᱩ ᱠᱮᱭᱟ ᱠᱚ ᱩᱱᱠᱩ ᱵᱚᱞ ᱮᱱᱮᱡ ᱠᱚᱲᱟ ᱠᱚ, ᱯᱩᱭᱥᱟᱹ ᱫᱚ ᱵᱟᱠᱚ ᱵᱟᱹᱜᱤᱭᱟ᱾ ᱵᱟᱝ, ᱟᱹᱞᱤᱧ ᱚᱱᱠᱟᱱ ᱜᱤᱫᱽᱨᱟᱹ ᱫᱚᱞᱤᱧ ᱵᱟᱝ ᱠᱟᱱᱟ᱾ ᱟᱞᱮ ᱫᱚ ᱱᱚᱝᱠᱟ ᱞᱮ ᱡᱚᱴᱟᱣ ᱠᱟᱱᱟ, ᱯᱷᱩᱴᱵᱚᱞ ᱮᱱᱮᱡ ᱠᱚᱲᱟ ᱡᱚᱛᱚ, ᱟᱞᱮ ᱫᱚ ᱱᱚᱝᱠᱟ ᱜᱮᱞᱮ, ᱡᱚᱛᱚ ᱜᱮᱞᱮ ᱮᱱᱮᱡ ᱠᱟᱱᱟ᱾ ᱴᱷᱤᱠ ᱜᱮᱭᱟ, ᱚᱱᱠᱟ ᱜᱮ ᱛᱚᱵᱮ ᱢᱟ᱾ ᱦᱳᱭ, ᱢᱟ᱾ ᱩᱱᱠᱩ ᱦᱚᱲ ᱢᱟ ᱵᱟᱠᱚ ᱦᱮᱡ ᱞᱮᱱᱟ, ᱟᱨ ᱯᱩᱭᱥᱟᱹ ᱢᱟ ᱵᱟᱠᱚ ᱮᱢᱟᱫᱤᱧᱟ, ᱛᱤ ᱨᱮᱠᱚ ᱦᱤᱡᱩᱜᱼᱟ? ᱟᱨ ᱜᱟᱛᱮ ᱠᱩᱲᱤ ᱢᱟᱠᱚ ᱵᱟᱹᱜᱤᱭᱟᱹᱧ ᱠᱟᱱ ᱫᱚ, ᱟᱹᱭᱩᱵᱚᱜ ᱠᱟᱱ ᱫᱚ᱾ ᱮᱲᱟ ᱵᱩᱰᱷᱤ, ᱪᱚᱞᱚ, ᱟᱞᱚᱢ ᱪᱤᱱᱛᱟᱹᱭᱟ᱾ ᱟᱫᱚ ᱵᱟᱞᱟᱝ ᱰᱮᱨᱤᱭᱟ, ᱱᱚᱣᱟ ᱠᱚ ᱥᱟᱵ ᱢᱮ, ᱪᱚᱞᱚ ᱞᱟᱝ ᱪᱟᱞᱟᱜᱼᱟ᱾ ᱫᱮᱞᱟ, ᱫᱮᱞᱟ, ᱥᱟᱵ ᱢᱮ, ᱫᱮᱞᱟ᱾ ᱥᱟᱵ ᱢᱮ ᱫᱮᱞᱟ᱾ ᱱᱚᱣᱟ ᱠᱚ ᱥᱟᱵ ᱢᱮ ᱛᱚ ᱞᱚᱜᱚᱱ ᱮᱠᱵᱟᱨᱮ᱾ ᱜᱷᱟᱜᱽᱨᱟ ᱠᱚ ᱥᱟᱵ ᱢᱮ ᱫᱮᱞᱟ᱾ ᱥᱟᱵ ᱢᱮ ᱮᱠᱵᱟᱨᱮ᱾ ᱪᱚᱞᱚ᱾ ᱫᱮᱞᱟ ᱞᱟᱝ᱾ ᱚᱱᱟ ᱚᱲᱟᱜ ᱠᱚ ᱧᱮᱞᱚᱜ ᱮᱱᱠᱷᱟᱱ ᱵᱩᱥᱩᱵ ᱚᱲᱟᱜ ᱢᱮᱛᱟᱭ ᱢᱮ, ᱜᱟᱯᱟᱞᱢᱟᱨᱟᱣ ᱤᱫᱤ ᱢᱮ᱾ ᱟᱪᱪᱷᱟ ᱵᱚᱠᱚᱧ, ᱟᱢ ᱱᱚᱣᱟ ᱠᱚ ᱤᱧᱟᱹᱜ ᱠᱚᱴᱟ ᱯᱩᱨᱟᱹᱣ ᱠᱟᱛᱮ ᱟᱨ ᱱᱚᱣᱟ ᱪᱤᱨ ᱠᱚ ᱵᱤᱫ ᱠᱟᱛᱮ ᱱᱟ ᱦᱤᱡᱩᱜ ᱛᱟᱞᱟᱝ ᱢᱮ, ᱤᱧ ᱫᱚ ᱰᱟᱝᱨᱟ ᱠᱤᱱ ᱪᱟᱞᱟᱣ ᱮᱱᱟ, ᱦᱟᱯᱮ ᱤᱧ ᱧᱮᱞ ᱞᱮᱜᱮ ᱪᱟᱞᱟᱜ ᱠᱟᱱᱟ ᱵᱟᱝ, ᱦᱮᱸ? ᱚᱱᱟ ᱪᱤᱨ ᱠᱚ ᱵᱤᱫ ᱛᱚᱨᱟ ᱠᱟᱜ ᱢᱮ, ᱦᱮᱸ? ᱟᱪᱪᱷᱟ, ᱴᱷᱤᱠ ᱜᱮᱭᱟ ᱫᱟᱫᱟ᱾ ᱦᱮᱸ, ᱢᱟ᱾ ᱟᱫᱚ ᱦᱩᱰ ᱮ ᱫᱟᱫᱟ, ᱞᱚᱜᱮᱱ ᱫᱟ᱾ ᱦᱚᱸ᱾ ᱚᱱᱟ ᱱᱟᱦᱮᱞ ᱤᱫᱤ ᱛᱚᱨᱟᱭ ᱢᱮᱥᱮ ᱱᱟᱦᱟᱜ, ᱤᱧ ᱠᱚᱭ ᱛᱚᱨᱟᱭ ᱟᱪᱪᱷᱟ, ᱴᱷᱤᱠ ᱜᱮᱭᱟ, ᱢᱟ ᱛᱚᱵᱮ, ᱦᱮᱸ᱾ ᱦᱳᱭ, ᱤᱫᱤ ᱛᱚᱨᱟᱭᱟ ᱛᱚᱵᱮ᱾ ᱦᱳᱭ᱾ ᱦᱩᱰᱤᱧ ᱦᱟᱸᱜ ᱞᱟᱹᱭᱟᱭ ᱢᱮ ᱱᱟᱦᱟᱜ, ᱛᱤᱨᱮ ᱦᱤᱡᱩᱜ, ᱚᱠᱟᱨᱮ ᱪᱟᱞᱟᱣ ᱠᱟᱱᱟ, ᱞᱟᱹᱭ ᱢᱮ᱾ ᱦᱳᱭ, ᱞᱟᱹᱭ ᱱᱟᱦᱟᱜ᱾ ᱢᱟᱧ ᱤᱫᱤ ᱛᱚᱨᱟᱭᱟ ᱛᱚᱵᱮ ᱱᱟᱦᱮᱞ ᱫᱚ, ᱦᱮᱸ᱾ ᱦᱳᱭ᱾ ᱛᱟᱦᱮᱸ ᱢᱮ ᱚᱸᱰᱮ᱾ ᱮ ᱫᱟ, ᱢᱟ ᱛᱚᱵᱮ ᱤᱫᱤ ᱠᱟᱛᱮ ᱪᱟᱞᱟᱜ ᱢᱮ᱾ ᱚᱞ ᱵᱟᱲᱟᱭ ᱢᱮ, ᱤᱭᱟᱹ ᱵᱟᱲᱟᱭ ᱢᱮ᱾ ᱞᱮ ᱞᱚᱜᱮᱱ ᱫᱟ᱾ ᱭᱟ, ᱛᱚᱲᱟᱢ ᱜᱤᱰᱤ ᱠᱮᱜᱼᱟ? ᱦᱳᱭ ᱭᱟ᱾ ᱮᱭᱟ, ᱱᱚᱜᱼᱚ ᱱᱚᱝᱠᱟᱭ ᱥᱤᱛᱩᱝ ᱮᱫ ᱫᱚ᱾ ᱫᱟᱜ ᱟᱵᱚᱱᱟᱭ ᱥᱮ ᱵᱟᱝᱟ? ᱱᱚᱝᱠᱟ ᱥᱤᱛᱩᱝ ᱨᱮᱢ ᱜᱤᱰᱤ ᱠᱟᱜ ᱠᱟᱱᱟ, ᱵᱟᱭ ᱠᱷᱟᱨᱟᱯᱚᱜᱼᱟ? ᱡᱚᱛᱚ ᱦᱚᱲ ᱠᱚ ᱜᱤᱰᱤᱭᱮᱜᱼᱟ, ᱚᱱᱟᱛᱮ ᱟᱫᱚ ᱤᱧ ᱦᱚᱸ ᱛᱟᱭᱚᱢᱚᱜ ᱞᱮᱠᱟᱧ ᱵᱩᱡᱷᱟᱹᱣᱮᱫ ᱠᱷᱟᱱ, ᱟᱫᱚ ᱚᱱᱟᱛᱮ ᱤᱧ ᱦᱚᱸᱧ ᱜᱤᱰᱤ ᱧᱚᱜ ᱠᱟᱱᱟ᱾ ᱤᱱᱟᱹ ᱠᱚᱛᱮ ᱜᱮ ᱦᱩᱱᱟᱹᱝ ᱵᱚᱱ ᱡᱚᱢ ᱟᱹᱥᱩᱞ ᱠᱚᱜᱼᱟ ᱦᱩᱱᱟᱹᱝ᱾ ᱵᱮᱠᱟᱨ ᱵᱚᱱ ᱮᱨ ᱜᱤᱰᱤ ᱠᱟᱜ ᱠᱟᱱᱟ᱾ ᱫᱟᱜ ᱦᱚᱸ ᱵᱟᱹᱪᱩᱜ, ᱪᱮᱫ ᱦᱚᱸ ᱵᱟᱹᱪᱩᱜ, ᱥᱮᱨᱢᱟ ᱨᱮᱦᱚᱸ ᱟᱸᱡᱮᱫ ᱟᱠᱟᱱᱟ ᱥᱮ ᱪᱮᱛᱟ? ᱟᱫᱚ ᱫᱟᱜ ᱨᱮᱦᱚᱸ ᱵᱟᱭ ᱫᱟᱜ ᱨᱮᱦᱚᱸ, ᱚᱱᱟ ᱫᱚ ᱪᱚᱴ ᱪᱟᱸᱫᱳ ᱜᱮ ᱵᱟᱲᱟᱭᱟ ᱡᱟᱦᱟᱸ ᱟᱠᱟᱱ ᱜᱮ᱾ ᱟᱫᱚ ᱡᱚᱛᱚ ᱦᱚᱲ ᱠᱚ ᱜᱤᱰᱤᱭᱟ, ᱛᱟᱭᱚᱢ ᱞᱮᱠᱟᱧ ᱵᱩᱡᱷᱟᱹᱣᱮᱫᱼᱟ, ᱚᱱᱟ ᱛᱮᱜᱮ ᱤᱧ ᱢᱟ ᱟᱫᱚ ᱤᱧ ᱦᱚᱸᱧ ᱜᱤᱰᱤ ᱠᱟᱫᱟ᱾ ᱟᱫᱚ ᱦᱩᱭᱩᱜ ᱨᱮᱦᱚᱸ ᱵᱟᱝ ᱦᱩᱭᱩᱜ ᱨᱮᱦᱚᱸ, ᱟᱫᱚ ᱡᱟᱦᱟᱸ ᱟᱠᱟᱱ ᱜᱮ᱾ ᱚ᱾ ᱟᱢ ᱫᱚᱢ ᱜᱤᱰᱤ ᱠᱮᱜᱼᱟ? ᱤᱧ ᱟᱹᱣᱨᱤᱧ ᱜᱤᱰᱤᱭᱟ, ᱱᱚᱜᱼᱚ ᱱᱚᱝᱠᱟ ᱠᱷᱟᱹᱛᱤᱨ ᱯᱟᱨᱟ ᱵᱟᱹᱧ ᱜᱤᱰᱤ ᱠᱟᱜᱼᱟ᱾ ᱟᱫᱚ ᱡᱟᱦᱟᱸ ᱟᱠᱟᱱ ᱜᱮ, ᱤᱧ ᱫᱩᱧ ᱜᱤᱰᱤ ᱠᱟᱜᱼᱟ᱾ ᱟᱫᱚ ᱦᱩᱭᱮᱱ ᱵᱟᱝ ᱦᱩᱭᱮᱱ ᱡᱟᱦᱟᱸ ᱟᱠᱟᱱ ᱜᱮ᱾ ᱢᱟ ᱛᱚᱵᱮ ᱤᱱᱠᱟᱹ ᱜᱮ, ᱢᱟᱧ ᱩᱰᱷᱟᱹᱣ ᱞᱮᱱ ᱜᱮ᱾ ᱦᱮᱸ, ᱰᱟᱝᱨᱟ ᱦᱟᱱᱛᱮ ᱠᱤᱱ ᱪᱟᱞᱟᱣ ᱟᱠᱟᱱ ᱛᱤᱧᱟ, ᱩᱱᱠᱤᱱ ᱱᱟᱦᱟᱜ ᱧᱮᱞ ᱦᱩᱭᱟᱹᱧᱟ᱾ ᱦᱳᱭ ᱛᱚᱵᱮ, ᱦᱳᱭ᱾ ᱢᱟ ᱛᱚᱵᱮ ᱤᱱᱠᱟᱹ ᱜᱮᱞᱟᱝ ᱨᱚᱯᱚᱲᱟ᱾ ᱦᱳᱭ, ᱢᱟ ᱛᱚᱵᱮ, ᱢᱟ᱾ ᱢᱟ, ᱢᱟ, ᱤᱱᱠᱟᱹ ᱜᱮ᱾ ᱦᱮᱸ, ᱢᱟ᱾ ᱦᱮᱸ ᱜᱚ, ᱪᱮᱫ ᱡᱟᱱᱟ? ᱪᱮᱫ ᱮᱢ ᱦᱚᱦᱚ? ᱪᱮᱫ ᱦᱚᱸ ᱵᱟᱝᱟ, ᱟᱸᱡᱚᱢ ᱢᱮᱥᱮ᱾ ᱪᱮᱫ, ᱞᱟᱹᱭ ᱢᱮ᱾ ᱡᱚᱴᱟᱣ ᱢᱤᱫᱴᱮᱱ ᱟᱹᱜᱩ ᱟᱠᱟᱫ ᱢᱮᱭᱟ᱾ ᱪᱮᱫ ᱞᱮᱠᱟ ᱡᱚᱴᱟᱣ ᱠᱚᱢ ᱟᱹᱜᱩ ᱟᱠᱟᱫᱤᱧᱟ? ᱠᱩᱲᱤ ᱡᱚᱴᱟᱣ ᱥᱮ ᱠᱚᱲᱟ ᱡᱚᱴᱟᱣ? ᱠᱩᱲᱤ ᱡᱚᱴᱟᱣ᱾ ᱚᱠᱟᱨᱮᱢ ᱧᱟᱢ ᱠᱮᱫᱮᱭᱟ ᱱᱩᱭ ᱡᱚᱴᱟᱣ ᱫᱚ? ᱱᱩᱭ ᱫᱚ ᱚᱱᱠᱟ ᱜᱤᱧ ᱦᱟᱞᱟᱝ ᱧᱟᱢ ᱠᱮᱫᱮᱭᱟ ᱚᱱᱟ ᱵᱚᱞ ᱮᱱᱮᱡ ᱯᱩᱲᱤᱭᱟᱹ ᱨᱮ᱾ ᱟᱢ ᱢᱟ 200 ᱴᱟᱠᱟ ᱤᱫᱤ ᱠᱟᱛᱮᱢ ᱪᱟᱞᱟᱣ ᱮᱱᱟ᱾ ᱟᱨ ᱜᱤᱫᱽᱨᱟᱹ ᱞᱟᱹᱜᱤᱫ ᱞᱟᱹᱰᱩ ᱵᱟᱝ ᱟᱹᱜᱩ ᱠᱟᱛᱮ ᱱᱩᱜᱼᱩ ᱱᱩᱭ ᱞᱟᱹᱰᱩᱢ ᱟᱹᱜᱩ ᱟᱠᱟᱫᱤᱧᱟ ᱵᱟᱝ? ᱦᱮᱸ? ᱪᱮᱫ ᱤᱧ ᱢᱮᱱᱟ ᱠᱚ? ᱱᱚᱜᱼᱚ ᱱᱟ ᱞᱟᱹᱰᱩᱢ ᱟᱹᱜᱩ ᱟᱠᱟᱫᱤᱧᱟ, ᱦᱟᱯᱮ᱾ ᱚᱠᱟᱨᱤᱧ ᱫᱚᱦᱚ ᱟᱠᱟᱫᱼᱟ? ᱱᱚᱜᱼᱚ ᱱᱟᱧ ᱫᱮᱠᱷᱟᱣᱟᱢ ᱠᱟᱱᱟ, ᱱᱚᱜᱼᱚ ᱱᱟ ᱜᱤᱫᱽᱨᱟᱹ ᱞᱟᱹᱜᱤᱫ ᱞᱟᱹᱰᱩᱢ ᱟᱹᱜᱩ ᱟᱠᱟᱫᱤᱧᱟ ᱥᱮ ᱱᱚᱜᱼᱚ ᱱᱟᱢ ᱟᱹᱜᱩ ᱟᱠᱟᱫᱤᱧᱟ ᱟᱢ ᱫᱚ? ᱦᱮᱸ? ᱤᱧ ᱫᱩᱧ ᱢᱮᱛᱟᱢ ᱠᱟᱱᱟ, ᱡᱚᱱᱚ ᱴᱷᱩᱠᱤ ᱫᱚ ᱫᱮᱠᱷᱟᱣ ᱵᱟᱝ ᱦᱩᱭᱩᱜ ᱛᱟᱢᱟ ᱟᱢ ᱫᱚ᱾ ᱪᱮᱫ ᱠᱷᱟᱹᱛᱤᱨ ᱵᱟᱹᱧ ᱫᱮᱠᱷᱟᱣᱟᱢᱟ? ᱟᱢ ᱫᱚ ᱪᱮᱫ ᱞᱮᱠᱟᱢ ᱵᱩᱡᱷᱟᱹᱣ ᱠᱤᱫᱤᱧ ᱤᱧ ᱫᱚ? ᱦᱮᱨᱮᱞ ᱞᱮᱠᱟ ᱥᱮ ᱤᱧ ᱫᱚ ᱵᱮᱨᱮᱞ ᱞᱮᱠᱟᱢ ᱧᱮᱞ ᱠᱤᱫᱤᱧᱟ ᱫᱚ? ᱤᱧᱤᱧ ᱟᱹᱜᱩ ᱠᱟᱫᱮ, ᱤᱧ ᱞᱮᱠᱟ ᱤᱧ ᱫᱚᱦᱚᱭᱟ, ᱟᱢᱤᱧ ᱫᱚᱦᱚ ᱢᱮᱭᱟ, ᱤᱧᱤᱧ ᱫᱚᱦᱚᱭᱟ᱾ ᱵᱟᱝᱟ, ᱟᱢ ᱩᱴᱷᱟᱹᱣ ᱡᱚᱝ ᱢᱮ ᱱᱚᱰᱮ ᱠᱷᱚᱱᱟᱜ᱾ ᱟᱢ ᱫᱚ ᱵᱟᱝ ᱵᱟᱲᱟᱭ ᱛᱮᱜᱮᱢ ᱦᱮᱡ ᱟᱠᱟᱱᱟ᱾ ᱵᱟᱝ, ᱵᱟᱝ ᱵᱟᱲᱟᱭ ᱛᱮᱜᱮᱢ ᱦᱮᱡ ᱟᱠᱟᱱᱟ᱾ ᱟᱡ ᱫᱚ ᱫᱟᱞ ᱦᱚᱸ ᱵᱟᱝ ᱦᱩᱭᱩᱜ ᱛᱟᱢᱟ᱾ ᱫᱟᱞ ᱦᱚᱸ ᱵᱟᱝ ᱦᱩᱭᱩᱜ ᱛᱟᱢᱟ, ᱟᱸᱡᱚᱢ ᱠᱟᱱᱟ᱾ ᱦᱮᱸ? ᱤᱧᱟᱹᱜ ᱚᱲᱟᱜ ᱠᱷᱚᱱᱟᱜ ᱚᱰᱚᱠᱚᱜ ᱵᱤᱱ ᱞᱟᱹᱭ ᱟᱹᱵᱤᱱ ᱠᱟᱱᱟ᱾ ᱤᱧᱟᱹᱜ ᱚᱲᱟᱜ ᱠᱷᱚᱱᱟᱜ ᱚᱰᱚᱠ ᱪᱟᱞᱟᱜ ᱵᱤᱱ ᱞᱟᱹᱭ ᱟᱹᱵᱤᱱ ᱠᱟᱱᱟ᱾ ᱦᱚᱨ ᱛᱮᱵᱤᱱ ᱦᱮᱡ ᱮᱱᱟ, ᱚᱱᱟ ᱦᱚᱨ ᱛᱮ ᱚᱰᱚᱠ ᱪᱟᱞᱟᱜ ᱵᱤᱱ᱾ ᱟᱨ ᱜᱩᱥᱴᱤ ᱱᱚᱰᱮ ᱟᱹᱜᱩ ᱟᱠᱟᱫᱮᱭᱟ ᱱᱩᱱ ᱡᱚᱴᱟᱣ᱾